ᱱᱤᱛᱚᱜ ᱫᱚᱵᱚᱱ ᱧᱮᱞ ᱮᱫᱟ, ᱱᱚᱣᱟ ᱫᱚ ᱜᱨᱮᱱᱰ ᱵᱷᱤᱴᱟᱨᱟ ᱵᱮᱥ ᱢᱚᱰᱮᱞ ᱨᱮᱱᱟᱜ ᱢᱟᱭᱞᱮᱡᱽ᱾ ᱱᱚᱣᱟ ᱫᱚ MID metre ᱨᱮ ᱩᱫᱩᱜ ᱮᱫᱟᱭ 18 ᱠᱤᱞᱳᱢᱤᱴᱟᱨ ᱯᱟᱨ ᱞᱤᱴᱟᱨ, ᱡᱟᱦᱟᱸ ᱫᱚ ᱩᱱᱟᱹᱜ ᱯᱟᱣᱟᱨᱯᱷᱩᱞ ᱤᱧᱡᱤᱱ ᱛᱟᱦᱮᱸ ᱠᱟᱛᱮᱫ ᱨᱮᱦᱚᱸ ᱩᱱᱟᱹᱜ ᱢᱟᱭᱞᱮᱡᱽ ᱮ ᱮᱢᱮᱜᱼᱟ᱾ ᱱᱤᱥᱥᱚᱱᱫᱮᱦᱮ ᱱᱚᱣᱟ ᱫᱚ ᱢᱤᱫᱴᱟᱝ ᱟᱹᱰᱤ ᱱᱟᱯᱟᱭ ᱡᱤᱱᱤᱥ ᱠᱟᱱᱟ᱾ ᱵᱟᱰᱟᱭ ᱜᱮᱭᱟᱵᱚᱱ, ᱱᱚᱣᱟ ᱨᱮᱱᱟᱜ ᱡᱟᱦᱟᱸ ᱤᱧᱡᱤᱱ ᱠᱮᱯᱟᱥᱤᱴᱤ, ᱚᱱᱟ ᱫᱚ 1.5 ᱞᱤᱴᱟᱨ, ᱠᱷᱩᱵᱮᱭ ᱜᱮ ᱥᱢᱩᱛᱷ, ᱠᱳᱱᱳ ᱵᱷᱟᱭᱵᱨᱮᱥᱚᱱ ᱤᱥᱩ ᱵᱟᱹᱱᱩᱜᱼᱟ, ᱯᱟᱣᱟᱨᱯᱷᱩᱞ᱾ ᱛᱚ ᱚᱱᱠᱟᱱ ᱜᱟᱹᱰᱤ ᱢᱤᱫᱴᱟᱝ ᱡᱩᱫᱤ ᱦᱩᱭᱩᱜᱼᱟ, ᱚᱱᱟ ᱦᱚᱸ ᱟᱵᱟᱨ ᱢᱟᱨᱩᱛᱤ ᱵᱨᱮᱱᱰ ᱠᱷᱚᱱ, ᱛᱚ ᱱᱤᱥᱥᱚᱱᱫᱮᱦᱮ ᱚᱱᱟ ᱫᱚ ᱢᱤᱫᱴᱟᱝ ᱟᱹᱰᱤ ᱱᱟᱯᱟᱭ ᱡᱤᱱᱤᱥ᱾ ᱛᱚᱵᱮ ᱵᱚᱱ ᱧᱮᱞ ᱫᱟᱲᱮᱭᱟᱜ ᱠᱟᱱ ᱜᱮᱭᱟ ᱱᱚᱣᱟ ᱨᱮᱱᱟᱜ ᱯᱷᱩᱭᱮᱞ ᱮᱯᱷᱤᱥᱤᱭᱮᱱᱥᱤ, ᱡᱟᱦᱟᱸ ᱫᱚ ᱮᱴᱟᱜ ᱜᱟᱹᱰᱤ ᱠᱷᱚᱱ ᱟᱹᱰᱤ ᱵᱮᱥ ᱮ ᱮᱢᱮᱜᱼᱟ᱾ ᱟᱨ ᱱᱚᱣᱟ ᱜᱟᱹᱰᱤ ᱠᱤᱨᱤᱧ ᱨᱮᱱᱟᱜ ᱟᱨ ᱢᱤᱫᱴᱟᱝ ᱠᱟᱨᱚᱱ ᱫᱚ ᱦᱩᱭᱩᱜ ᱠᱟᱱᱟ ᱱᱚᱣᱟ ᱨᱮᱱᱟᱜ ᱣᱟᱭᱤᱰ ᱥᱟᱨᱵᱷᱤᱥ ᱱᱮᱴᱣᱟᱨᱠ᱾ ᱛᱚ ᱟᱵᱚ ᱵᱤᱥᱥᱟᱥ ᱠᱟᱛᱮ ᱱᱚᱣᱟ ᱜᱟᱹᱰᱤ ᱫᱚᱵᱚᱱ ᱦᱟᱛᱟᱣ ᱫᱟᱲᱮᱭᱟᱜᱼᱟ᱾ ᱢᱟ ᱛᱚᱵᱮ ᱡᱚᱦᱟᱨ᱾